ᱥᱟᱹᱨᱤ ᱪᱮ ᱵᱟᱝ ᱜᱮ? ᱟᱫᱚ ᱢᱟᱱᱮ ᱟᱯᱮᱧ ᱞᱟᱡᱟᱣ ᱯᱟᱲᱟ ᱦᱚᱪᱚᱭᱮᱫ ᱯᱮᱭᱟ, ᱚᱱᱟ ᱠᱟᱛᱷᱟ ᱫᱚ ᱵᱟᱝ ᱜᱮ᱾ ᱜᱚᱴᱟ ᱫᱤᱥᱚᱢ ᱜᱮ ᱫᱚ ᱱᱚᱝᱠᱟ ᱜᱮ ᱥᱟᱱᱛᱟᱲ ᱠᱚ ᱜᱟᱞᱢᱟᱨᱟᱣ ᱮᱛᱮ, ᱵᱷᱳᱴ ᱥᱮᱴᱮᱨ ᱮᱱᱟ ᱪᱮ? ᱥᱮᱴᱮᱨᱚᱜ ᱠᱟᱱᱟ ᱜᱚᱢᱠᱮ, ᱛᱚᱵᱮ ᱫᱚᱵᱚ ᱯᱟᱲᱟᱣ ᱠᱮᱜᱼᱟ ᱮᱸᱜᱟᱛᱮ᱾ ᱟᱯᱮ ᱪᱮᱛᱟᱱ ᱴᱚᱞᱟ ᱫᱮᱭᱟ ᱚᱠᱟ ᱯᱟᱨᱴᱤ? ᱟᱞᱮ ᱫᱚ ᱱᱟᱦᱟᱜ ᱱᱩᱭ ᱞᱮ ᱮᱲᱮᱭᱟ, ᱟᱯᱮ ᱫᱚ ᱟᱞᱮ ᱫᱚ ᱱᱟᱹᱭ ᱞᱮ ᱮᱲᱮᱭᱟ᱾ ᱟᱫᱚ ᱟᱵᱚ ᱵᱚ ᱩᱭᱦᱟᱹᱨᱮᱫ ᱠᱚᱣᱟ, ᱵᱚ ᱮᱲᱮᱭᱮᱫ ᱠᱚᱣᱟ, ᱟᱨ ᱱᱚᱣᱟ ᱫᱚ ᱵᱟᱵᱚ ᱵᱤᱪᱟᱹᱨᱮᱜᱼᱟ ᱪᱮ ᱟᱵᱚ ᱵᱚ ᱮᱲᱮ ᱦᱚᱪᱚᱜ ᱠᱟᱱᱟ᱾ ᱟᱫᱚ ᱱᱤᱛ ᱚᱱᱟ ᱠᱟᱛᱷᱟ ᱠᱟᱹᱡ ᱤᱧ ᱵᱩᱡᱷᱟᱹᱣ ᱯᱮᱭᱟ᱾ ᱟᱵᱚ ᱵᱷᱟᱨᱚᱛ ᱥᱚᱨᱠᱟᱨ ᱡᱷᱟᱲᱠᱷᱚᱸᱰ ᱫᱤᱥᱚᱢᱮ ᱮᱢᱟᱫ ᱵᱚᱣᱟ 2000 ᱥᱟᱞ ᱨᱮ, ᱵᱤᱨᱥᱟ ᱢᱩᱱᱰᱟ ᱡᱚᱱᱚᱢ ᱫᱤᱱ 15 ᱱᱚᱵᱷᱮᱢᱵᱚᱨ ᱨᱮ᱾ ᱪᱮᱫᱟᱜ ᱮᱢᱟᱫ ᱵᱚᱣᱟ ᱟᱨ ᱪᱮᱫ ᱱᱚᱣᱟᱛᱮ ᱟᱵᱚᱣᱟᱜ ᱞᱟᱵᱷ ᱪᱮ ᱦᱟᱹᱱᱤ ᱦᱩᱭᱩᱜᱼᱟ, ᱚᱱᱟ ᱠᱟᱹᱡ ᱤᱧ ᱵᱩᱡᱷᱟᱹᱣ ᱯᱮ ᱠᱟᱱᱟ᱾ ᱟᱵᱚ ᱱᱚᱛᱮ ᱨᱮ ᱳᱰᱤᱥᱟ ᱨᱟᱡᱽ ᱢᱮᱱᱟᱜᱼᱟ, ᱳᱰᱤᱭᱟᱹ ᱠᱚᱣᱟᱜ ᱠᱚᱲᱚ ᱢᱚᱲᱚ, ᱦᱟᱱᱛᱮ ᱨᱮ ᱵᱟᱝᱜᱟᱞᱤ ᱠᱚ ᱞᱟᱹᱜᱤᱫ ᱵᱟᱝᱜᱟᱞ, ᱦᱟᱱᱛᱮ ᱨᱮ ᱵᱤᱦᱟᱨᱤ ᱠᱚ ᱞᱟᱹᱜᱤᱫ ᱵᱤᱦᱟᱨ᱾ ᱟᱫᱚ ᱟᱹᱰᱤ ᱥᱮᱫᱟᱭ ᱠᱷᱚᱱ ᱜᱮ ᱟᱹᱫᱤᱵᱟᱹᱥᱤ ᱟᱨ ᱢᱩᱞᱵᱟᱹᱥᱤ ᱠᱚᱦᱚᱸ ᱟᱵᱚ ᱵᱚ ᱢᱮᱱ ᱠᱮᱜᱼᱟ, "ᱦᱟᱢ ᱞᱳᱜ ᱠᱚ ᱵᱷᱤ ᱮᱠᱴᱩ ᱡᱷᱟᱲᱠᱷᱚᱸᱰ ᱨᱟᱡᱽ ᱫᱚ", ᱟᱹᱫᱤᱵᱟᱹᱥᱤ ᱠᱚ᱾ ᱟᱫᱚ ᱵᱷᱟᱨᱚᱛ ᱥᱚᱨᱠᱟᱨᱮ ᱢᱮᱱ ᱠᱮᱜᱼᱟ, ᱟᱵᱚ ᱮᱢᱟ ᱠᱚᱣᱟ ᱮᱸᱜᱟᱛᱮ ᱱᱩᱠᱩ ᱟᱹᱫᱤᱵᱟᱹᱥᱤ ᱦᱚᱸ᱾ ᱱᱩᱠᱩ ᱟᱹᱫᱤᱵᱟᱹᱥᱤ ᱟᱠᱚᱣᱟᱜ ᱦᱚᱸ ᱫᱩᱠ ᱫᱚᱨᱚᱫ ᱪᱟᱵᱟᱜ ᱢᱟ ᱵᱟᱝᱜᱟᱞᱤ, ᱵᱤᱦᱟᱨᱤ, ᱩᱰᱤᱭᱟᱹ ᱠᱚ ᱞᱮᱠᱟ᱾ ᱟᱫᱚ ᱠᱚ ᱮᱢᱟᱫ ᱵᱚᱣᱟ ᱨᱟᱡᱽ, ᱮᱢᱟᱫ ᱵᱚᱣᱟ ᱛᱚᱠᱚ ᱨᱟᱡᱽ ᱡᱷᱟᱲᱠᱷᱚᱸᱰ ᱯᱮ ᱵᱟᱰᱟᱭ ᱜᱮᱭᱟ ᱛᱚ? ᱪᱮ ᱚᱱᱟ ᱦᱚᱸ ᱵᱟᱯᱮ ᱵᱟᱰᱟᱭᱟ? ᱱᱩᱠᱩ ᱵᱟᱠᱚ ᱵᱟᱰᱟᱭᱟ ᱯᱟᱞᱮ᱾ ᱦᱟᱯᱮ, ᱦᱟᱯᱮ, ᱱᱤᱛ ᱫᱚ ᱵᱟᱝᱜᱮ, ᱤᱧᱤᱧ ᱜᱟᱞᱢᱟᱨᱟᱣ ᱯᱩᱨᱟᱹᱣᱟ, ᱤᱱᱟᱹ ᱛᱟᱭᱚᱢ ᱱᱚᱣᱟᱧ ᱮᱢᱟᱢᱟ ᱱᱟᱜ᱾ ᱟᱢ ᱯᱚᱨᱤᱵᱷᱟᱥᱚᱱ ᱢᱮᱱᱟᱜ᱾ ᱟᱫᱚ ᱡᱷᱟᱲᱠᱷᱚᱸᱰ ᱨᱟᱡᱽ ᱵᱚ ᱧᱟᱢ ᱠᱮᱜᱼᱟ, ᱩᱰᱤᱭᱟᱹ ᱠᱚᱣᱟᱜ ᱩᱰᱤᱥᱟ, ᱵᱤᱦᱟᱨᱤ ᱠᱚᱣᱟᱜ ᱵᱤᱦᱟᱨ, ᱵᱟᱝᱜᱟᱞᱤ ᱠᱚᱣᱟᱜ ᱵᱟᱝᱜᱟᱞ ᱞᱮᱠᱟᱱ᱾ ᱵᱷᱟᱨᱚᱛ ᱥᱚᱨᱠᱟᱨ ᱟᱵᱚᱭ ᱢᱮᱛᱟᱫ ᱵᱚᱣᱟ, ᱱᱮ, ᱟᱯᱮ ᱟᱹᱫᱤᱵᱟᱹᱥᱤ ᱦᱚᱸ ᱢᱤᱫᱴᱟᱝ ᱨᱟᱡᱽ ᱤᱧ ᱮᱢᱟᱯᱮ ᱠᱟᱱᱟ, ᱟᱯᱮᱭᱟᱜ ᱫᱩᱠ ᱛᱟᱠᱞᱤᱯ ᱪᱟᱵᱟᱜ ᱢᱟ, ᱟᱯᱮ ᱦᱚᱸ ᱵᱟᱝᱜᱟᱞᱤ, ᱵᱤᱦᱟᱨᱤ, ᱩᱰᱤᱭᱟᱹ ᱞᱮᱠᱟ ᱥᱩᱠ ᱥᱟᱱᱛᱤ ᱨᱮ ᱛᱟᱦᱮᱱ ᱯᱮ᱾ ᱟᱫᱚ ᱥᱩᱠ ᱥᱟᱱᱛᱤ ᱨᱮ ᱛᱟᱦᱮᱱ ᱞᱟᱹᱜᱤᱫ ᱪᱮᱫ ᱞᱟᱹᱠᱛᱤᱜᱼᱟ, ᱚᱱᱟ ᱠᱟᱹᱡ ᱤᱧ ᱵᱩᱡᱷᱟᱹᱣ ᱯᱮ ᱠᱟᱱᱟ᱾ ᱯᱟᱸᱪᱴᱤ ᱡᱤᱱᱤᱥ ᱠᱚᱢ ᱥᱮ ᱠᱚᱢ ᱞᱟᱹᱠᱛᱤᱜᱼᱟ ᱱᱚᱣᱟ ᱡᱷᱟᱲᱠᱷᱚᱸᱰ ᱨᱮ ᱟᱹᱫᱤᱵᱟᱹᱥᱤ ᱠᱚ ᱟᱵᱚ ᱢᱟᱹᱞᱤᱠ ᱵᱮᱱᱟᱜ ᱞᱟᱹᱜᱤᱫ᱾ ᱯᱨᱚᱛᱷᱚᱢ ᱦᱩᱭᱩᱜ ᱠᱟᱱᱟ, ᱦᱟᱥᱟ ᱟᱞᱚ ᱠᱚ ᱨᱮᱡ ᱵᱚᱱ ᱢᱟ᱾ ᱦᱟᱥᱟᱢ ᱨᱮᱡ ᱚᱪᱚ ᱞᱮᱱᱠᱷᱟᱱ ᱚᱲᱟᱜ ᱫᱩᱣᱟᱹᱨ, ᱟᱹᱛᱩ ᱫᱤᱥᱚᱢ, ᱪᱟᱥᱵᱟᱥ ᱠᱚ ᱨᱮᱡ ᱢᱮᱭᱟ᱾ ᱟᱫᱚ ᱱᱤᱛ ᱡᱮᱢᱚᱱ ᱡᱮᱛᱮ ᱯᱟᱨᱴᱤ ᱜᱮ ᱡᱟᱦᱟᱸᱭ ᱠᱚ ᱵᱷᱳᱴ ᱮᱢ ᱠᱟᱛᱮ ᱵᱚ ᱫᱟᱲᱮ ᱟᱠᱟᱫ ᱠᱚᱣᱟ, ᱩᱱᱠᱩ ᱫᱚᱠᱚ ᱢᱮᱱᱮᱜᱼᱟ ᱵᱤᱠᱟᱥ ᱠᱟᱨᱱᱟ ᱦᱮ᱾ ᱟᱨ ᱩᱱᱠᱩᱣᱟᱜ ᱵᱤᱠᱟᱥ ᱫᱚ ᱵᱤᱡᱮᱯᱤ ᱵᱤᱠᱟᱥ, ᱡᱮᱮᱢᱮᱢ ᱵᱤᱠᱟᱥ, ᱠᱚᱝᱜᱨᱮᱥ ᱵᱤᱠᱟᱥ, ᱟᱡᱥᱩ ᱵᱤᱠᱟᱥ ᱪᱮᱫ ᱠᱟᱱᱟ? ᱠᱟᱨᱠᱷᱟᱱᱟ, ᱠᱷᱟᱫᱟᱱ, ᱰᱮᱢ, ᱨᱳᱰ, ᱨᱟᱥᱛᱟ ᱟᱨ ᱵᱟᱡᱟᱨ ᱵᱟᱱᱟᱭᱮᱸᱜᱮ᱾ कारखाना, खदान, डैम, रोड, रास्ता, बाजार बनाएंगे तो जमीन का जरूरत होगा। ᱡᱮᱭᱥᱮ ᱤᱪᱟ ᱠᱷᱟᱲᱠᱟᱭ ᱰᱮᱢ ᱠᱚ ᱵᱮᱱᱟᱣ ᱠᱟᱫᱟ, 300 ᱜᱟᱱ ᱟᱹᱛᱩ ᱨᱮᱱ ᱠᱚ ᱢᱮᱛᱟᱣ ᱠᱟᱱᱟ, ᱯᱮ ᱰᱩᱵᱩᱡᱚᱜᱼᱟ, ᱵᱟᱠᱷᱟᱱ ᱚᱸᱰᱮ ᱱᱟᱦᱟᱜ ᱠᱟᱨᱠᱷᱟᱱᱟ ᱵᱮᱱᱟᱜᱼᱟ, ᱵᱟᱡᱟᱨ ᱵᱮᱱᱟᱜᱼᱟ, ᱯᱮ ᱠᱷᱟᱹᱞᱤ ᱛᱮ ᱦᱩᱭ ᱟᱯᱮᱭᱟ᱾ ᱱᱳᱴᱤᱥ ᱠᱮᱫ ᱠᱚᱣᱟ ᱠᱚ᱾ ᱟᱫᱚ ᱜᱚᱴᱟ ᱡᱷᱟᱲᱠᱷᱚᱸᱰ ᱨᱮᱜᱮ ᱟᱵᱚᱣᱟᱜ ᱦᱟᱥᱟ ᱞᱟᱛᱟᱨ ᱨᱮ ᱠᱚᱭᱞᱟ, ᱢᱮᱲᱦᱮᱫ ᱫᱷᱤᱨᱤ, ᱥᱚᱱᱟ, ᱪᱟᱸᱫᱤ, ᱤᱭᱩᱨᱮᱱᱤᱭᱟᱢ ᱱᱚᱝᱠᱟᱱᱟᱜ ᱢᱮᱱᱟᱜᱼᱟ᱾ ᱟᱫᱚ ᱜᱚᱴᱟ ᱜᱮ ᱱᱟᱦᱟᱜ ᱟᱵᱚ ᱫᱚ ᱵᱤᱠᱟᱥ ᱧᱩᱛᱩᱢ ᱛᱮᱠᱚ ᱢᱮᱛᱟ ᱵᱚᱣᱟ, ᱠᱟᱨᱠᱷᱟᱱᱟ ᱞᱮ ᱵᱮᱱᱟᱣᱟ, ᱠᱷᱟᱫᱟᱱ ᱞᱮ ᱵᱮᱱᱟᱣᱟ, ᱰᱮᱢ ᱞᱮ ᱵᱮᱱᱟᱣᱟ, ᱵᱟᱡᱟᱨ ᱞᱮ ᱵᱮᱱᱟᱣᱟ, ᱨᱳᱰ ᱨᱮᱞ ᱞᱮ ᱵᱮᱱᱟᱣᱟ᱾ ᱟᱯᱮ ᱟᱹᱫᱤᱵᱟᱹᱥᱤ ᱫᱚ ᱟᱛᱚᱢᱚᱜ ᱯᱮ, ᱟᱨ ᱵᱟᱯᱮ ᱟᱛᱚᱢ ᱟᱠᱟᱱ ᱠᱷᱟᱱ ᱞᱮ ᱴᱷᱚᱠᱟᱣ ᱯᱮᱭᱟ, ᱜᱩᱞᱤ ᱯᱮᱭᱟᱞᱮ, ᱴᱷᱮᱸᱜᱟ ᱯᱮᱭᱟᱞᱮ, ᱠᱮᱥ ᱯᱮᱭᱟᱞᱮ, ᱡᱮᱞ ᱯᱮᱭᱟᱞᱮ᱾ ᱤᱱᱟᱹ ᱠᱷᱟᱱ ᱦᱟᱥᱟ ᱠᱚ ᱨᱮᱡ ᱵᱚᱣᱟ, ᱚᱠᱟ ᱵᱚ ᱥᱮᱱᱚᱜᱼᱟ ᱦᱩᱰᱤᱧ ᱦᱩᱰᱤᱧ ᱜᱤᱫᱽᱨᱟᱹ ᱠᱚ ᱦᱮᱢᱵᱮ ᱠᱟᱛᱮ? ᱛᱚ ᱵᱚᱛᱚᱨ ᱵᱩᱡᱷᱟᱹᱜ ᱠᱟᱱᱟ ᱪᱮ ᱵᱟᱝ ᱜᱮ? ᱴᱟᱴᱟ ᱠᱳᱢᱯᱟᱱᱤ ᱠᱚ ᱵᱮᱱᱟᱣ ᱠᱮᱜᱼᱟ, ᱜᱚᱴᱟ ᱫᱤᱠᱩ ᱠᱚ ᱦᱮᱡ ᱮᱱᱟ, ᱟᱹᱫᱤᱵᱟᱹᱥᱤ ᱠᱚ ᱞᱟᱜᱟ ᱠᱮᱫ ᱠᱚᱣᱟ᱾ ᱨᱟᱩᱨᱠᱮᱞᱟ ᱨᱮ ᱢᱮᱲᱦᱮᱫ ᱠᱳᱢᱯᱟᱱᱤ, ᱜᱚᱴᱟ ᱟᱹᱫᱤᱵᱟᱹᱥᱤ ᱠᱚ ᱞᱟᱜᱟ ᱠᱮᱫ ᱠᱚᱣᱟ᱾ ᱵᱳᱠᱟᱨᱳ ᱨᱮ ᱢᱮᱲᱦᱮᱫ ᱠᱳᱢᱯᱟᱱᱤ, ᱜᱚᱴᱟ ᱠᱚ ᱞᱟᱜᱟ ᱠᱮᱫ ᱠᱚᱣᱟ᱾ ᱛᱚ ᱱᱚᱰᱮ ᱦᱚᱸ ᱟᱯᱮ ᱯᱮ ᱵᱟᱰᱟᱭᱟ ᱪᱮ ᱵᱟᱝᱜᱮ, ᱢᱟᱡᱷᱜᱟᱸᱣ ᱢᱮ ᱵᱷᱤ ᱞᱳᱦᱟ ᱠᱟ ᱠᱟᱨᱠᱷᱟᱱᱟ ᱵᱟᱱᱮᱜᱟ, ᱨᱟᱜᱷᱩᱣᱟᱨ ᱫᱟᱥ ᱵᱤᱡᱮᱯᱤ ᱜᱷᱳᱥᱱᱟ ᱟᱠᱟᱫ᱾ ᱢᱟᱱᱳᱦᱟᱨᱯᱩᱨ ᱢᱮ ᱵᱷᱤ ᱞᱳᱦᱟ ᱠᱟ ᱠᱟᱨᱠᱷᱟᱱᱟ ᱵᱟᱱᱮᱜᱟ, ᱜᱷᱳᱥᱱᱟ ᱟᱠᱟᱫ᱾ ᱟᱨ ᱢᱟᱱᱳᱦᱟᱨᱯᱩᱨ ᱨᱮ ᱡᱚᱠᱷᱚᱱ ᱨᱟᱜᱷᱩᱣᱟᱨ ᱫᱟᱥ ᱮ ᱜᱷᱳᱥᱱᱟᱭᱮᱫ ᱛᱟᱦᱮᱸᱫ, ᱩᱱ ᱡᱚᱦᱚᱜ ᱡᱚᱵᱟ ᱢᱟᱹᱡᱷᱤ ᱡᱮᱮᱢᱮᱢ ᱮᱢᱮᱞᱮ ᱟᱡ ᱥᱟᱞᱟᱜ ᱫᱩᱲᱩᱵ ᱠᱟᱛᱮ ᱢᱮᱱᱮᱜᱼᱟᱭ, ᱠᱟᱨᱠᱷᱟᱱᱟ ᱵᱟᱱᱱᱟ ᱪᱟᱦᱤᱭᱮ ᱟᱨ ᱟᱹᱫᱤᱵᱟᱹᱥᱤ ᱞᱳᱜ ᱠᱚ ᱵᱷᱟᱜᱟᱱᱟ ᱪᱟᱦᱤᱭᱮ᱾ ᱛᱚ ᱵᱤᱡᱮᱯᱤ ᱡᱮᱮᱢᱮᱢ ᱠᱤᱱ ᱢᱤᱫ ᱜᱮᱭᱟ, ᱵᱟᱱᱟᱨ ᱜᱮᱠᱤᱱ ᱢᱮᱱᱮᱜᱼᱟ ᱵᱤᱠᱟᱥ᱾ ᱟᱨ ᱵᱤᱠᱟᱥ ᱢᱟᱱᱮ ᱦᱟᱥᱟ ᱨᱮᱡ, ᱥᱤᱮᱱᱴᱤ ᱮᱥᱯᱤᱴᱤ ᱠᱟᱹᱱᱩᱱ ᱨᱟᱹᱯᱩᱫ᱾ ᱛᱚ ᱦᱟᱥᱟ ᱡᱩᱫᱤ ᱵᱟᱭ ᱵᱟᱧᱪᱟᱜᱼᱟ ᱟᱵᱚᱣᱟᱜ ᱫᱤᱥᱚᱢ ᱠᱷᱚᱡ, ᱟᱵᱚ ᱡᱮᱛᱮ ᱵᱚ ᱪᱟᱵᱟᱜᱼᱟ᱾